ᱱᱤᱛᱚᱜ ᱦᱮᱡ ᱦᱩᱭ ᱞᱮᱱ ᱛᱟᱦᱮᱱ ᱪᱷᱟᱛᱚ ᱥᱮᱱ ᱞᱩᱜᱽᱲᱤ ᱦᱟᱹᱨ, ᱟᱨ ᱪᱷᱟᱛᱚ ᱨᱮᱱᱟᱜ ᱚᱵᱚᱥᱛᱷᱟ ᱦᱚᱸᱯᱮ ᱧᱮᱞᱮᱫᱼᱟ, ᱫᱟᱜ ᱛᱮ ᱪᱮᱫ ᱞᱮᱠᱟ ᱧᱮᱞᱚᱜ ᱠᱟᱱᱟ᱾ ᱟᱨ ᱤᱭᱩᱴᱩᱵᱽ ᱠᱚ ᱱᱤᱱᱟᱹᱜ ᱫᱤᱱ ᱦᱩᱭᱩᱜ ᱠᱟᱱᱟ ᱚᱱᱠᱟ ᱵᱮᱥ ᱴᱷᱤᱠ ᱵᱟᱹᱧ ᱪᱟᱹᱞᱩ ᱵᱟᱲᱟᱭᱮᱫ ᱛᱟᱵᱚᱱᱟ᱾ ᱛᱚ ᱪᱟᱹᱞᱩ ᱢᱟᱧ ᱪᱟᱹᱞᱩ ᱟᱠᱟᱫ ᱛᱟᱦᱮᱱ, ᱦᱚᱞᱟ ᱢᱟᱦᱫᱮᱨ ᱤᱧ ᱧᱮᱞ ᱵᱟᱲᱟᱭᱮᱫ ᱛᱟᱦᱮᱱ ᱵᱷᱤᱰᱤᱭᱳ ᱠᱚ ᱮᱠᱡᱟᱢ ᱠᱚᱨᱮ ᱠᱷᱚᱱ ᱦᱮᱡ ᱵᱟᱲᱟ ᱠᱟᱛᱮ᱾ ᱛᱚ ᱟᱪᱠᱟ ᱜᱮ ᱢᱤᱫᱴᱟᱝ ᱵᱷᱤᱰᱤᱭᱳ ᱦᱮᱡ ᱮᱱᱟ ᱱᱚᱝᱠᱟᱱᱟᱜ ᱠᱤ FM college ᱨᱤᱱᱤᱡ ᱠᱩᱲᱤ ᱜᱤᱫᱽᱨᱟᱹ ᱡᱟᱦᱟᱸᱭ ᱱᱟᱦᱟᱜ ᱥᱩᱭᱥᱟᱭᱤᱰ ᱞᱟᱹᱜᱤᱫ ᱮ ᱴᱨᱟᱭ ᱠᱟᱜᱼᱟ, ᱟᱨ ᱱᱤᱡᱮᱨ ᱦᱚᱲᱢᱚ ᱨᱮ ᱢᱟᱱᱮ ᱯᱮᱴᱨᱳᱞ ᱥᱮ ᱰᱤᱡᱮᱞ ᱡᱟᱦᱟᱱᱟᱜ ᱜᱮ ᱱᱟᱦᱟᱜ ᱫᱩᱞ ᱟᱛᱮ ᱱᱟᱦᱟᱜ ᱥᱮᱸᱜᱮᱞ ᱮ ᱫᱷᱟᱜᱟᱣ ᱠᱟᱱᱟᱭ᱾ ᱛᱚ ᱤᱧᱟᱹᱜ ᱞᱟᱹᱭ ᱛᱮᱢᱟ ᱱᱚᱝᱠᱟᱱ ᱠᱷᱮᱛᱨᱚ ᱨᱮ ᱢᱤᱫ ᱦᱚᱲ ᱜᱩᱡᱩᱜ ᱫᱚ ᱩᱱᱟᱹᱜ ᱥᱚᱢᱚᱭ ᱜᱮ ᱩᱭᱦᱟᱹᱨᱟᱭ ᱜᱩᱡᱩᱜ, ᱡᱚᱠᱷᱚᱱ ᱟᱡ ᱴᱷᱮᱱ ᱪᱮᱫ ᱦᱚᱸ ᱚᱯᱥᱚᱱ ᱵᱟᱭ ᱥᱟᱨᱮᱡᱚᱜ ᱞᱮᱠᱟᱭ ᱵᱩᱡᱷᱟᱹᱣᱟ ᱠᱤ ᱟᱡ ᱚᱱᱠᱟᱱᱟᱜ ᱢᱟᱱᱮ ᱪᱮᱫ ᱱᱤᱡᱮᱨ ᱪᱮᱛᱟᱱ ᱨᱮ, ᱱᱤᱡᱮᱨ ᱤᱡᱽᱡᱚᱛ ᱪᱮᱛᱟᱱ ᱨᱮ, ᱢᱟᱱ ᱢᱚᱦᱚᱛ ᱪᱮᱛᱟᱱ ᱨᱮ ᱟᱸᱪ ᱦᱤᱡᱩᱜ ᱞᱮᱠᱟ ᱵᱩᱡᱷᱟᱹᱜ ᱠᱷᱟᱱ ᱫᱚ ᱠᱩᱲᱤ ᱦᱚᱯᱚᱱ ᱠᱚᱫᱚ ᱥᱩᱭᱥᱟᱭᱤᱰ ᱞᱟᱹᱜᱤᱫ ᱠᱚ ᱨᱤᱠᱟᱹᱣᱟ᱾ ᱛᱚ ᱚᱱᱠᱟ ᱜᱮ ᱦᱩᱭ ᱠᱚᱜᱼᱟ ᱟᱡ ᱥᱟᱞᱟᱜ ᱦᱚᱸ᱾ ᱟᱨ ᱛᱟᱨᱯᱚᱨᱮ ᱟᱨ ᱢᱤᱫᱴᱟᱝ ᱠᱟᱛᱷᱟ ᱤᱧᱤᱧ ᱩᱭᱦᱟᱹᱨ ᱠᱮᱜᱼᱟ ᱠᱤ ᱡᱩᱫᱤ ᱟᱡᱟᱜ ᱜᱟᱹᱞᱛᱤ ᱢᱮᱱᱟᱜ ᱜᱮ ᱠᱷᱟᱱ ᱦᱩᱱᱟᱹᱝ ᱟᱡ ᱵᱟᱭ ᱥᱟᱦᱚᱥ ᱠᱮᱭᱟᱭ ᱩᱱᱟᱹᱜ ᱰᱷᱮᱨ, ᱢᱟᱱᱮ ᱟᱠᱚ ᱠᱚ ᱠᱚᱞᱮᱡᱽ ᱡᱟᱦᱟᱱᱟᱜ ᱰᱤᱯᱟᱨᱴᱢᱮᱱᱴ ᱠᱚᱨᱮ ᱟᱠᱚᱣᱟᱜ ᱠᱚᱞᱮᱡᱽ ᱨᱮᱱ ᱯᱨᱤᱱᱥᱤᱯᱟᱞ ᱠᱚᱴᱷᱮᱱ ᱮᱯᱞᱤᱠᱮᱥᱚᱱ ᱮᱢ ᱟᱛᱮ ᱠᱚᱢᱯᱞᱮᱱ ᱵᱟᱠᱷᱨᱟ, ᱟᱨ ᱢᱤᱰᱤᱭᱟ ᱠᱚ ᱦᱚᱦᱚ ᱟᱛᱮ ᱵᱟᱭᱤᱴ ᱮᱢ, ᱢᱟᱱᱮ ᱪᱟᱞᱟᱣᱮᱱ 12 ᱫᱤᱱ ᱢᱟᱲᱟᱝ ᱨᱮ ᱩᱱᱤ ᱵᱟᱭᱤᱴ ᱠᱚᱦᱚᱸᱭ ᱮᱢ ᱟᱠᱟᱫᱼᱟᱭ ᱠᱤ ᱟᱞᱮᱭᱤᱡ ᱰᱤᱯᱟᱨᱴᱢᱮᱱᱴ ᱨᱤᱱᱤᱡ ᱥᱟᱨ ᱛᱟᱞᱮ ᱱᱟᱦᱟᱜ ᱡᱟᱦᱟᱸ HOD, ᱩᱱᱤ ᱤᱧᱮ ᱦᱚᱞᱚ ᱦᱚᱪᱚᱧ ᱠᱟᱱᱟᱭ, ᱦᱚᱨᱚᱵᱚᱨᱚᱧ ᱠᱟᱱᱟᱭ ᱟᱨ ᱯᱷᱮᱵᱚᱨ ᱠᱚᱭᱤᱧ ᱠᱟᱱᱟᱭ ᱚᱱᱠᱟ ᱱᱚᱝᱠᱟ᱾ ᱟᱨ ᱛᱚ ᱚᱱᱟ ᱦᱚᱸ ᱜᱷᱚᱴᱚᱱᱟ, ᱟᱨ ᱚᱱᱟ ᱥᱟᱶᱛᱮ ᱩᱱᱤ ᱮᱡᱩᱠᱮᱥᱚᱱ ᱰᱤᱯᱟᱨᱴᱢᱮᱱᱴ ᱦᱚᱸ ᱢᱮᱞ ᱟᱠᱟᱫ ᱠᱚᱣᱟᱭ ᱟᱡᱟᱜ ᱯᱨᱚᱵᱞᱮᱢ ᱤᱫᱤᱭᱟᱛᱮ, ᱢᱮᱱᱠᱷᱟᱱ ᱚᱠᱚᱭ ᱦᱚᱸ ᱚᱱᱠᱟ ᱨᱮᱥᱯᱚᱱᱥ ᱵᱟᱠᱚ ᱮᱢ ᱟᱠᱟᱫᱮᱭᱟ᱾ ᱟᱨ ᱡᱟᱦᱟᱸ ᱞᱟᱹᱜᱤᱫ ᱛᱮᱠᱤ ᱱᱩᱱᱟᱹᱜ ᱫᱤᱱ ᱢᱟᱱᱮ 2 ᱦᱟᱯᱛᱟ ᱛᱟᱺᱜᱤᱭᱟᱛᱮ ᱩᱱᱤ ᱧᱮᱞ ᱠᱮᱜᱼᱟ ᱨᱮᱥᱯᱚᱱᱥ ᱠᱚ ᱵᱟᱭ ᱧᱟᱢᱚᱜ ᱠᱟᱱ ᱠᱷᱟᱱ ᱫᱚ ᱚᱱᱟ ᱦᱤᱥᱟᱹᱵ ᱛᱮ ᱟᱡᱟᱜ ᱢᱚᱱᱮ ᱩᱱᱟᱹᱜ ᱜᱮ ᱯᱟᱞᱮᱱ ᱠᱚᱥᱴᱚᱭ ᱵᱩᱡᱷᱟᱹᱣ ᱟᱠᱟᱫᱼᱟᱭ ᱠᱤ ᱡᱷᱚᱛᱚ ᱦᱚᱲ ᱴᱷᱮᱱ ᱠᱷᱚᱱᱟᱜ ᱢᱤᱫᱴᱟᱝ ᱵᱟᱠᱚ ᱞᱟᱹᱭᱟ ᱥᱮ ᱠᱨᱤᱴᱤᱥᱟᱭᱤᱡᱽ ᱮᱢ ᱧᱟᱢᱟ, ᱡᱷᱚᱛᱚ ᱦᱚᱲ ᱟᱢ ᱤᱫᱤᱭᱟᱛᱮ ᱦᱟᱱᱟ ᱱᱟᱣᱟ ᱠᱚ ᱨᱚᱲᱟ᱾ ᱚᱫᱷᱤᱠᱟᱝᱥᱚ ᱠᱩᱲᱤ ᱦᱚᱯᱚᱱ ᱱᱚᱣᱟ ᱞᱟᱹᱜᱤᱫ ᱜᱮ ᱢᱚᱪᱟ ᱵᱟᱠᱚ ᱠᱷᱩᱞᱟᱹᱭ ᱛᱟᱠᱚᱭᱟ ᱠᱤ ᱡᱟᱦᱟᱱᱟᱜ ᱡᱟᱦᱟᱸ ᱪᱤᱠᱟᱹᱜ ᱨᱮᱦᱚᱸ ᱱᱚᱣᱟ ᱥᱚᱢᱟᱡᱽ ᱠᱤ ᱱᱚᱣᱟ ᱟᱵᱚᱣᱟᱜ ᱤᱭᱟᱹ ᱫᱚ ᱱᱟᱦᱟᱜ ᱠᱩᱲᱤ ᱦᱚᱯᱚᱱ ᱜᱮ ᱫᱚᱥ ᱢᱮᱭᱟᱭ᱾ ᱛᱚ ᱚᱱᱟ ᱵᱚᱛᱚᱨ ᱛᱮᱜᱮ ᱟᱹᱰᱤᱜᱟᱱ ᱦᱚᱲ ᱟᱠᱚ ᱥᱟᱞᱟᱜ ᱵᱟᱹᱲᱤᱡ ᱦᱩᱭᱩᱜ ᱨᱮᱦᱚᱸ ᱵᱟᱠᱚ ᱥᱟᱦᱚᱥ ᱫᱟᱲᱮᱭᱟᱜᱼᱟ ᱞᱟᱹᱭ᱾ ᱛᱚ ᱚᱱᱟ ᱠᱷᱟᱹᱛᱤᱨ ᱟᱹᱰᱤᱜᱟᱱ ᱠᱟᱛᱷᱟ ᱵᱟᱝ ᱥᱚᱫᱚᱨᱚᱜᱼᱟ᱾ ᱢᱮᱱᱠᱷᱟᱱ ᱩᱱᱤ ᱠᱩᱲᱤ ᱜᱤᱫᱽᱨᱟᱹ ᱥᱚᱫᱚᱨ ᱞᱟᱹᱜᱤᱫ ᱮ ᱴᱨᱟᱭ ᱠᱮᱜᱼᱟᱭ᱾ ᱛᱚ ᱵᱟᱲᱟᱭ ᱜᱮᱭᱟ ᱯᱮ ᱠᱚᱞᱮᱡᱽ ᱨᱮᱱᱟᱜ ᱨᱮᱯᱩᱴᱮᱥᱚᱱ ᱵᱟᱧᱪᱟᱣ ᱞᱟᱹᱜᱤᱫ ᱢᱟ ᱮᱴᱟᱜ ᱥᱟᱨ ᱢᱮᱰᱟᱢ ᱠᱚᱦᱚᱸ ᱯᱨᱮᱥᱚᱨ ᱠᱚ ᱰᱟᱞᱟᱣ ᱜᱮᱭᱟ ᱠᱚ, ᱜᱤᱫᱽᱨᱟᱹ ᱠᱚᱦᱚᱸ ᱢᱮᱱ ᱜᱮᱭᱟ ᱠᱚ, ᱦᱮᱸ ᱥᱮ᱾ ᱡᱮᱛᱮ ᱦᱤᱞᱳᱜ ᱜᱮ ᱟᱠᱚᱣᱟᱜ ᱠᱚᱞᱮᱡᱽ ᱨᱮᱱᱟᱜ ᱧᱩᱛᱩᱢ ᱵᱚᱫᱱᱟᱢᱚᱜ ᱞᱮᱠᱟ ᱵᱩᱡᱷᱟᱹᱜ ᱠᱷᱟᱱ ᱫᱚ ᱱᱟᱦᱟᱜ ᱟᱢᱟᱜ ᱯᱨᱚᱵᱞᱮᱢ ᱫᱚ ᱩᱱᱟᱹᱜ ᱢᱟᱨᱟᱝ ᱵᱟᱠᱚ ᱵᱩᱡᱷᱟᱹᱣᱟ, ᱠᱤᱱᱛᱩ ᱠᱚᱞᱮᱡᱽ ᱨᱮᱱᱟᱜ ᱤᱡᱽᱡᱚᱛ ᱫᱚ ᱢᱟᱨᱟᱝ ᱜᱮᱠᱚ ᱵᱩᱡᱷᱟᱹᱣᱟ ᱠᱚ᱾ ᱟᱨ ᱡᱟᱦᱟᱸᱭ ᱠᱚ ᱡᱩᱫᱤ ᱠᱚᱞᱮᱡᱽ ᱮᱜᱮᱱᱥᱴ ᱨᱮ ᱪᱟᱞᱟᱣ ᱠᱟᱛᱮ ᱡᱟᱦᱟᱱᱟᱜ ᱚᱱᱠᱟ ᱯᱮ, ᱢᱟᱱᱮ ᱟᱯᱮ ᱯᱮ ᱤᱭᱟᱹ ᱟᱠᱟᱫ ᱠᱷᱟᱱ ᱫᱚ ᱵᱟᱲᱟᱭ ᱟᱠᱟᱫ ᱜᱮᱭᱟ ᱯᱮ ᱪᱮᱫ ᱞᱮᱠᱟ ᱦᱩᱭᱩᱜᱼᱟ ᱠᱚᱞᱮᱡᱽ ᱠᱚᱨᱮᱱᱟᱜ ᱠᱟᱛᱷᱟ ᱠᱤ ᱥᱠᱩᱞ ᱠᱚᱨᱮᱱᱟᱜ ᱠᱟᱛᱷᱟ᱾ ᱟᱠᱚᱣᱟᱜ ᱢᱟᱱᱮ ᱠᱚᱞᱮᱡᱽ ᱥᱠᱩᱞ ᱨᱮᱱᱟᱜ ᱨᱮᱯᱩᱴᱮᱥᱚᱱ ᱵᱟᱧᱪᱟᱣ ᱞᱟᱹᱜᱤᱫ ᱟᱢ ᱠᱚ ᱢᱮᱛᱟᱢᱟ ᱠᱚ, "ᱪᱮᱫᱟᱜ ᱟᱢᱮᱢ ᱱᱚᱝᱠᱟᱭᱮᱫᱼᱟ?" ᱟᱨ ᱱᱤᱝᱠᱟᱹ ᱛᱮᱫᱚ ᱟᱵᱚᱣᱟᱜ ᱠᱚᱞᱮᱡᱽ ᱵᱚᱫᱱᱟᱢᱚᱜ ᱠᱟᱱᱟ᱾ ᱟᱨ ᱦᱚᱲ ᱢᱟᱱᱮ ᱪᱮᱫ ᱠᱚ ᱢᱮᱱᱟ ᱠᱚ, ᱟᱵᱚᱣᱟᱜ ᱤᱱᱥᱴᱤᱴᱤᱭᱩᱴ ᱩᱱᱟᱹᱜ ᱢᱟᱨᱟᱝ ᱤᱭᱟᱹ ᱠᱟᱱᱟ, ᱤᱱᱥᱴᱤᱴᱤᱭᱩᱴ ᱠᱟᱱᱟ, ᱟᱨ ᱦᱚᱲ ᱵᱟᱹᱲᱤᱡ ᱠᱚ ᱨᱚᱲᱟ ᱠᱚ ᱟᱵᱚ ᱤᱫᱤᱭᱟᱛᱮ᱾ ᱛᱚ ᱢᱟᱱᱮ ᱡᱟᱦᱟᱸ ᱞᱮᱠᱟᱛᱮ ᱯᱨᱮᱥᱚᱨ ᱢᱮ ᱜᱮᱭᱟ ᱠᱚ, ᱦᱮᱸ ᱥᱮ᱾ ᱛᱟᱨᱯᱚᱨᱮ ᱫᱚᱥᱟᱨ ᱠᱟᱛᱷᱟ ᱦᱩᱭᱩᱜ ᱠᱟᱱᱟ, 12 ᱫᱤᱱ ᱢᱟᱲᱟᱝ ᱨᱮ ᱩᱱᱤ ᱠᱩᱲᱤ ᱜᱤᱫᱽᱨᱟᱹ ᱡᱩᱫᱤ ᱴᱩᱭᱤᱴ ᱢᱟ ᱵᱟᱝᱟ, ᱤᱢᱮᱞ ᱟᱠᱟᱫᱼᱟᱭ, ᱠᱚᱢᱯᱞᱮᱱ ᱟᱠᱟᱫᱼᱟᱭ, ᱤᱱᱟᱹ ᱠᱷᱟᱱ ᱫᱚ ᱪᱮᱫᱟᱜ ᱚᱱᱟ ᱨᱮᱱᱟᱜ ᱮᱠᱥᱚᱱ ᱵᱟᱠᱚ ᱤᱫᱤ ᱞᱮᱫᱼᱟ ᱠᱚ? ᱛᱚ ᱥᱚᱵᱩ ᱵᱮᱲᱟ ᱩᱭᱦᱟᱹᱨ ᱫᱚᱦᱚ ᱠᱟᱜ ᱯᱮ, ᱟᱨ ᱡᱟᱦᱟᱸ ᱛᱤᱱᱟᱹᱜ ᱢᱟᱨᱟᱝ ᱯᱨᱚᱵᱞᱮᱢ ᱦᱩᱭ ᱦᱚᱪᱚᱱᱤᱡ, ᱛᱤᱥ ᱨᱮᱦᱚᱸ ᱥᱩᱭᱥᱟᱭᱤᱰ ᱫᱚ ᱢᱩᱪᱟᱹᱫ ᱰᱟᱦᱟᱨ ᱵᱟᱝ᱾ ᱟᱨ ᱱᱩᱭ ᱠᱩᱲᱤ ᱜᱤᱫᱽᱨᱟᱹ ᱢᱟ ᱱᱩᱱᱟᱹᱜ ᱵᱷᱚᱭᱚᱝᱠᱚᱨ ᱥᱩᱭᱥᱟᱭᱤᱰ ᱮ ᱦᱟᱛᱟᱣ ᱠᱟᱜᱼᱟᱭ ᱴᱟᱭᱤᱢ, ᱢᱟᱱᱮ ᱞᱟᱹᱭ ᱵᱟᱝ ᱜᱟᱱᱚᱜᱼᱟ᱾ ᱚᱠᱚᱭ ᱦᱚᱸ ᱥᱟᱦᱚᱥ ᱵᱟᱵᱚ ᱫᱟᱲᱮᱭᱟᱜᱼᱟ᱾ ᱤᱧ ᱢᱟ ᱠᱷᱟᱥ ᱠᱚᱨᱮ ᱜᱩᱡᱩᱜ ᱫᱩᱧ ᱥᱟᱦᱚᱥ ᱜᱮᱭᱟ ᱯᱟᱞᱮᱱ, ᱢᱮᱱᱠᱷᱟᱱ ᱟᱛᱟᱨᱟᱛᱮ ᱜᱩᱡᱩᱜ ᱫᱚ ᱵᱟᱹᱧ ᱥᱟᱦᱚᱥ ᱫᱟᱲᱮᱭᱟᱜᱼᱟ, ᱚᱱᱠᱟᱧ ᱵᱷᱟᱹᱵᱤᱭᱟ᱾ ᱟᱨ ᱜᱩᱡᱩᱜ ᱨᱮᱱᱟᱜ ᱟᱹᱰᱤᱜᱟᱱ ᱦᱚᱨ ᱢᱮᱱᱟᱜᱼᱟ, ᱚᱱᱟ ᱠᱚᱦᱚᱸ ᱫᱚᱢ ᱟᱯᱱᱟᱨ ᱫᱟᱲᱮᱭᱟᱜᱼᱟ ᱯᱟᱞᱮᱱ, ᱠᱤᱱᱛᱩ ᱚᱱᱟ ᱫᱚ ᱵᱟᱝᱜᱮ, ᱢᱟᱱᱮ ᱟᱛᱟᱨᱟᱛᱮ ᱜᱚᱡ ᱫᱚ᱾ ᱛᱚ ᱟᱹᱰᱤ ᱡᱚᱱᱛᱨᱚᱱᱟ ᱫᱟᱭᱚᱠ ᱢᱨᱤᱛᱭᱩ ᱥᱮ ᱜᱚᱡ ᱰᱟᱦᱟᱨ ᱩᱱᱤ ᱫᱚᱭ ᱵᱟᱪᱷᱟᱣ ᱠᱮᱜᱼᱟ᱾ ᱟᱨ ᱤᱧ ᱱᱚᱣᱟ ᱦᱚᱧ ᱵᱷᱟᱹᱵᱤᱭᱮᱫᱼᱟ ᱠᱤ ᱱᱚᱣᱟ ᱞᱟᱹᱜᱤᱫ ᱚᱱᱟᱭ ᱵᱟᱪᱷᱟᱣ ᱠᱮᱜᱼᱟ ᱠᱤ ᱱᱚᱣᱟ ᱠᱟᱛᱷᱟᱴᱟ ᱦᱟᱭᱞᱟᱭᱤᱴᱚᱜ ᱢᱟ, ᱟᱡ ᱟᱹᱰᱤᱜᱟᱱ ᱩᱭᱦᱟᱹᱨ ᱟᱹᱪᱩᱨ ᱟᱛᱮ, ᱵᱟᱝᱠᱷᱟᱱ ᱯᱮᱴᱨᱳᱞ ᱵᱳᱛᱚᱞ ᱥᱟᱶᱛᱮ ᱚᱠᱚᱭ ᱤᱫᱤᱭᱟᱛᱮ ᱠᱚᱞᱮᱡᱽ ᱮ ᱪᱟᱞᱟᱜᱼᱟᱭ ᱥᱮ ᱵᱟᱝᱟ? ᱫᱤᱭᱟᱥᱤᱞ ᱯᱮᱴᱨᱳᱞ ᱵᱳᱛᱚᱞ ᱚᱱᱟ ᱠᱚ ᱤᱫᱤᱭᱟᱛᱮ ᱪᱟᱞᱟᱣ ᱠᱟᱱᱟᱭ, ᱢᱟᱱᱮ ᱩᱱᱤ ᱫᱚ ᱯᱨᱤ ᱯᱞᱟᱱ ᱟᱠᱟᱫ ᱜᱮᱭᱟᱭ᱾ ᱱᱚᱝᱠᱟᱛᱮ ᱡᱩᱫᱤ ᱤᱧ ᱵᱟᱹᱧ ᱥᱚᱫᱚᱨ ᱫᱟᱲᱮᱭᱟᱜ ᱠᱟᱱᱟ ᱱᱚᱣᱟ ᱠᱟᱛᱷᱟ, ᱡᱟᱦᱟᱸ ᱞᱮᱠᱟ ᱛᱮᱜᱮ ᱱᱚᱣᱟᱧ ᱥᱚᱫᱚᱨ ᱦᱚᱪᱚᱭ ᱜᱮᱭᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱩᱱᱤ ᱩᱱᱟᱹᱜ ᱫᱤᱱ ᱢᱟᱲᱟᱝ ᱨᱮ ᱵᱟᱭᱤᱴ ᱮ ᱮᱢ ᱟᱠᱟᱫᱼᱟᱭ, ᱠᱤᱱᱛᱩ ᱪᱮᱫᱟᱜ ᱮᱠᱥᱚᱱ ᱵᱟᱠᱚ ᱦᱟᱛᱟᱣ ᱞᱮᱫᱼᱟ ᱠᱚ? ᱛᱚ ᱥᱚᱵᱩ ᱵᱮᱲᱟ ᱩᱭᱦᱟᱹᱨ ᱫᱚᱦᱚ ᱠᱟᱜ ᱯᱮ, ᱱᱤᱭᱩᱡᱽ ᱵᱟᱞᱟ ᱠᱚᱫᱚ ᱢᱮᱱ ᱢᱮᱱ ᱠᱟᱛᱷᱟ ᱠᱚᱫᱚ ᱩᱱᱟᱹᱜ ᱵᱟᱠᱚ ᱠᱚᱵᱷᱚᱨ ᱟᱯᱟ᱾ ᱚᱠᱟᱨᱮ ᱟᱵᱚ ᱳᱰᱤᱥᱟ ᱨᱮᱱᱟᱜ ᱱᱤᱭᱩᱡᱽ ᱠᱟᱛᱷᱟᱧ ᱞᱟᱹᱭ ᱞᱮᱠᱷᱟᱱ ᱢᱟ, ᱚᱠᱟᱨᱮ ᱥᱟᱦᱩ ᱵᱷᱟᱩᱡᱚ ᱪᱮᱫ ᱮ ᱪᱤᱠᱟᱹᱭᱮᱫᱼᱟ, ᱱᱤᱥᱟ ᱢᱚᱦᱟᱨᱚᱬᱟ ᱪᱮᱫ ᱮ ᱪᱤᱠᱟᱹᱭᱮᱫᱼᱟ, ᱚᱠᱟᱨᱮ ᱩᱱᱠᱩ ᱪᱤᱞᱤ ᱠᱚ ᱢᱮᱛᱟ ᱠᱚ, ᱦᱚᱱᱤ ᱴᱨᱟᱯ ᱨᱮ ᱚᱠᱚᱭ ᱯᱷᱟᱥᱟᱣ ᱞᱮᱱᱟᱭ, ᱚᱠᱚᱭ ᱩᱰᱩᱠ ᱮᱱᱟᱭ, ᱠᱟᱦᱟ ᱜᱷᱚᱨᱚ ᱵᱷᱟᱩᱡᱚ ᱠᱟᱦᱟ ᱥᱚᱦᱤᱛᱚ ᱯᱚᱲᱮᱭᱞᱟ, ᱤᱱᱟᱹ ᱠᱟᱛᱷᱟ ᱠᱚᱫᱚ ᱯᱩᱨᱟᱹ ᱠᱚ ᱪᱚᱨᱪᱟᱭᱟᱠᱚ᱾ ᱟᱨ ᱟᱱᱱᱮᱥᱮᱥᱟᱨᱤ ᱵᱟᱭᱤᱴ ᱦᱟᱛᱟᱣ ᱠᱚ ᱪᱷᱩᱴᱟᱹᱣ ᱠᱚᱜᱼᱟ ᱠᱚ, ᱢᱟᱱᱮ ᱦᱚᱲ ᱟᱨ ᱚᱠᱟ ᱠᱚ ᱠᱮᱯᱪᱟᱨ ᱠᱟᱛᱷᱟ, ᱚᱠᱟᱨᱮ ᱪᱮᱫ ᱯᱨᱚᱵᱞᱮᱢ ᱦᱩᱭᱩᱜ ᱠᱟᱱᱟ, ᱚᱠᱟᱨᱮ ᱦᱚᱨ ᱜᱷᱟᱴ ᱨᱮᱱᱟᱜ, ᱫᱟᱨᱮ ᱨᱮᱱᱟᱜ, ᱚᱠᱟᱨᱮ ᱟᱹᱫᱤᱵᱟᱹᱥᱤ ᱡᱚᱝᱜᱚᱞ ᱡᱚᱢᱤ ᱠᱚ ᱨᱮᱡᱮᱫ ᱠᱚᱣᱟ, ᱚᱠᱟᱨᱮ ᱪᱮᱫ ᱠᱚ ᱪᱤᱠᱟᱹᱭᱮᱫᱼᱟ, ᱚᱱᱟ ᱠᱚᱫᱚ ᱵᱟᱠᱚ ᱠᱚᱵᱷᱚᱨ ᱟᱯᱟ᱾ ᱠᱤ ᱠᱳᱢᱯᱟᱱᱤ ᱚᱠᱟ ᱠᱚᱨᱮ ᱠᱷᱚᱱ ᱠᱷᱚᱱᱤ ᱞᱟᱹᱜᱤᱫ ᱛᱮ ᱦᱚᱲᱮ ᱞᱟᱜᱟ ᱧᱤᱨᱮᱫ ᱠᱚᱣᱟᱭ, ᱚᱱᱟ ᱠᱚᱫᱚ ᱵᱟᱠᱚ ᱠᱚᱵᱷᱚᱨ ᱟᱯᱟ᱾ ᱟᱨ ᱚᱱᱠᱟ ᱜᱮ ᱦᱩᱭᱱᱟ ᱱᱚᱰᱮ ᱦᱚᱸ, ᱠᱤ ᱩᱱᱤ ᱠᱩᱲᱤ ᱜᱤᱫᱽᱨᱟᱹ ᱡᱟᱦᱟᱸ ᱵᱟᱭᱤᱴ ᱮ ᱮᱢ ᱞᱮᱜᱼᱟ, ᱡᱩᱫᱤ ᱚᱱᱟ ᱩᱱᱟᱹᱜ ᱥᱚᱢᱚᱭ ᱜᱮ ᱦᱩᱱᱟᱹᱝ ᱠᱚ ᱯᱨᱚᱪᱟᱨ ᱯᱨᱚᱥᱟᱨ ᱠᱮᱭᱟ, ᱱᱤᱭᱩᱡᱽ ᱨᱮ ᱪᱟᱹᱞᱩ ᱠᱮᱭᱟ ᱠᱚ, ᱤᱱᱟᱹ ᱠᱷᱟᱱ ᱫᱚ ᱦᱚᱲ ᱠᱚ ᱵᱟᱰᱟᱭ ᱠᱮᱭᱟ ᱚᱱᱟ ᱵᱟᱨᱮᱛᱮ᱾ ᱦᱩᱭᱛᱚ ᱦᱩᱭ ᱫᱟᱲᱮᱭᱟᱜᱼᱟ ᱥᱳᱥᱟᱞ ᱢᱤᱰᱤᱭᱟ ᱛᱷᱨᱩ ᱛᱮ ᱦᱚᱲ ᱥᱴᱟᱱᱰ ᱠᱚ ᱦᱟᱛᱟᱣ ᱠᱮᱭᱟ ᱟᱡ ᱞᱟᱹᱜᱤᱫ᱾ ᱟᱨ ᱥᱳᱥᱟᱞ ᱢᱤᱰᱤᱭᱟ ᱟᱹᱰᱤ ᱢᱟᱨᱟᱝ ᱮ ᱠᱟᱹᱢᱤᱭᱟᱭ, ᱦᱩᱰᱤᱧ ᱫᱚ ᱵᱟᱝᱟ᱾ ᱢᱟᱱᱮ ᱡᱩᱫᱤ ᱯᱮ ᱞᱟᱹᱭᱟᱯᱮ ᱥᱳᱥᱟᱞ ᱢᱤᱰᱤᱭᱟ ᱵᱮᱥ ᱛᱮ ᱡᱩᱫᱤ ᱤᱭᱩᱡᱚᱜᱼᱟ, ᱛᱚᱠᱷᱟᱱ ᱫᱚ ᱚᱱᱟ ᱟᱹᱰᱤ ᱯᱚᱡᱤᱴᱤᱵᱷ ᱤᱭᱟᱹᱭ ᱮᱢᱟᱭ, ᱨᱮᱡᱟᱞᱴ ᱮ ᱮᱢᱟᱭ᱾ ᱟᱨ ᱥᱴᱟᱱᱰ ᱦᱟᱛᱟᱣ ᱠᱮᱭᱟ, ᱥᱳᱥᱟᱞ ᱢᱤᱰᱤᱭᱟ ᱨᱮᱱᱟᱜ ᱯᱨᱚᱵᱷᱟᱵᱽ ᱛᱮᱜᱮ ᱥᱚᱨᱠᱟᱨ ᱦᱚᱸᱭ ᱦᱤᱞᱟᱹᱣ ᱫᱟᱲᱮᱭᱟᱜᱼᱟ᱾ ᱛᱚ ᱚᱱᱠᱟᱱ ᱠᱟᱛᱷᱟ ᱠᱟᱱᱟ, ᱡᱩᱫᱤ ᱩᱱᱟᱹᱜ ᱥᱚᱢᱚᱭ ᱴᱷᱤᱠ ᱚᱠᱛᱚ ᱨᱮ ᱦᱩᱱᱟᱹᱝ ᱢᱤᱰᱤᱭᱟ ᱵᱟᱞᱟ ᱚᱱᱟ ᱠᱚ ᱤᱭᱟᱹ ᱠᱮᱭᱟ᱾ ᱟᱲᱟᱜ ᱫᱚᱠᱚ ᱟᱲᱟᱜ ᱟᱠᱟᱫ ᱜᱮᱭᱟ ᱯᱟᱞᱮᱱ, ᱚᱱᱠᱟ ᱫᱚ ᱵᱟᱠᱚ ᱪᱟᱹᱞᱩ ᱟᱠᱟᱫᱼᱟ, ᱡᱟᱦᱟᱸ ᱞᱮᱠᱟ ᱰᱨᱟᱭᱵᱷᱟᱨ ᱥᱚᱝᱜᱷᱚᱣᱟᱜ ᱟᱱᱫᱳᱞᱚᱱ ᱨᱮᱱᱟᱜ ᱥᱟᱨᱟ ᱜᱷᱟᱹᱲᱤᱡ ᱪᱟᱹᱞᱩᱭᱮᱱᱟ ᱵᱷᱤᱰᱤᱭᱳ, ᱚᱱᱠᱟ ᱦᱚᱸ ᱵᱟᱠᱚ ᱪᱟᱹᱞᱩ ᱟᱠᱟᱫᱼᱟ᱾ ᱠᱤ ᱨᱟᱦᱩᱞ ᱜᱟᱱᱫᱷᱤ ᱦᱮᱡ ᱮᱱᱟᱭ ᱟᱵᱚ ᱳᱰᱤᱥᱟ ᱛᱮ, ᱚᱱᱟ ᱡᱟᱦᱟᱸ ᱞᱮᱠᱟ ᱪᱟᱹᱞᱩᱭᱮᱱᱟ, ᱚᱱᱠᱟ ᱦᱚᱸ ᱵᱟᱠᱚ ᱪᱟᱹᱞᱩ ᱟᱠᱟᱫᱼᱟ᱾ ᱛᱟᱨᱯᱚᱨᱮ ᱚᱱᱠᱟᱱᱟᱜ ᱟᱹᱰᱤᱜᱟᱱ ᱱᱤᱭᱩᱡᱽ ᱢᱮᱱᱟᱜᱼᱟ, ᱡᱟᱦᱟᱸ ᱠᱚ ᱩᱱ ᱥᱚᱢᱚᱭ ᱠᱚ ᱪᱟᱹᱞᱩ ᱠᱮᱜᱼᱟ ᱠᱚ, ᱢᱮᱱᱠᱷᱟᱱ ᱱᱚᱣᱟ ᱫᱚ ᱵᱟᱝ ᱪᱟᱹᱞᱩ ᱞᱮᱜᱼᱟ ᱠᱚ᱾ ᱱᱚᱣᱟ ᱡᱩᱫᱤ ᱠᱚ ᱪᱟᱹᱞᱩ ᱞᱮᱠᱷᱟᱱ ᱦᱩᱭᱛᱚ ᱦᱩᱭ ᱫᱟᱲᱮᱭᱟᱜᱼᱟ, ᱦᱮᱰᱞᱟᱭᱤᱱ ᱨᱮᱠᱚ ᱫᱚᱦᱚ ᱞᱮᱠᱷᱟᱱ ᱫᱚ ᱦᱩᱭ ᱫᱟᱲᱮᱭᱟᱜᱼᱟ, ᱟᱡ ᱥᱴᱟᱱᱰ ᱮ ᱧᱟᱢ ᱠᱮᱭᱟᱭ ᱢᱤᱰᱤᱭᱟ ᱛᱷᱨᱩ ᱛᱮ, ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱤᱭᱩᱡᱟᱨᱥ ᱠᱚ ᱢᱮᱱᱟᱜ ᱠᱚᱣᱟ, ᱤᱭᱩᱴᱩᱵᱟᱨ ᱠᱚ ᱢᱮᱱᱟᱜ ᱠᱚᱣᱟ, ᱦᱮᱸ, ᱢᱟᱱᱮ ᱥᱳᱥᱟᱞ ᱢᱤᱰᱤᱭᱟ ᱡᱟᱦᱟᱸᱭ ᱜᱮ ᱦᱚᱲ ᱠᱚ ᱤᱭᱩᱡᱮᱜᱼᱟ ᱠᱚ, ᱩᱱᱠᱩ ᱠᱚᱣᱟᱜ ᱛᱷᱨᱩ ᱛᱮ ᱥᱴᱟᱱᱰ ᱮ ᱧᱟᱢ ᱠᱮᱭᱟ᱾ ᱟᱨ ᱥᱳᱥᱟᱞ ᱢᱤᱰᱤᱭᱟ ᱨᱮᱦᱚᱸ ᱡᱩᱫᱤ ᱥᱴᱟᱱᱰ ᱮᱢ ᱧᱟᱢᱟ, ᱟᱹᱰᱤ ᱢᱟᱨᱟᱝ ᱥᱴᱟᱱᱰ ᱞᱮᱠᱟᱜᱮ ᱚᱱᱟ ᱦᱚᱸ ᱟᱹᱰᱤᱜᱟᱱ ᱯᱨᱚᱵᱷᱟᱵᱽ ᱯᱚᱠᱟᱣ ᱜᱮᱭᱟ ᱡᱚᱥᱴᱤᱥ ᱧᱟᱢ ᱞᱟᱹᱜᱤᱫ᱾ ᱛᱚ ᱚᱱᱟ ᱠᱚ ᱡᱤᱱᱤᱥ ᱵᱟᱝ ᱦᱩᱭ ᱞᱮᱱ, ᱱᱤᱛᱚᱜ ᱜᱚᱡ, ᱢᱟᱱᱮ ᱟᱛᱟᱨᱮᱱ ᱯᱚᱨᱮ ᱡᱟᱦᱟᱸ ᱞᱮᱠᱟ ᱢᱤᱰᱤᱭᱟ ᱠᱚ ᱠᱚᱵᱷᱚᱨ ᱟᱯᱮᱜᱼᱟ, ᱥᱟᱨᱟ ᱜᱷᱟᱹᱲᱤᱡ ᱟᱡᱟᱜ ᱱᱤᱭᱩᱡᱽ ᱠᱚ ᱪᱟᱹᱞᱩᱭᱮᱜᱼᱟ ᱠᱚ, ᱡᱩᱫᱤ ᱩᱱᱟᱹᱜ ᱥᱚᱢᱚᱭ ᱩᱱᱟᱹᱜ ᱚᱱᱠᱟ ᱜᱮ ᱱᱤᱭᱩᱡᱽ ᱠᱚ ᱪᱟᱹᱞᱩ ᱠᱮᱭᱟ ᱠᱚ ᱦᱩᱱᱟᱹᱝ, ᱛᱚ ᱦᱩᱭᱛᱚ ᱦᱩᱭ ᱫᱟᱲᱮᱭᱟᱜᱼᱟ ᱱᱚᱝᱠᱟ ᱜᱚᱡ ᱨᱮᱱᱟᱜ ᱰᱤᱥᱤᱥᱚᱱ ᱵᱟᱭ ᱦᱟᱛᱟᱣ ᱠᱮᱭᱟᱭ᱾ ᱟᱨ ᱥᱚᱨᱠᱟᱨ ᱦᱚᱸ ᱟᱡᱟᱜ ᱯᱨᱚᱵᱞᱮᱢ ᱪᱮᱛᱟᱱ ᱨᱮ ᱮᱢ ᱠᱮᱭᱟᱭ ᱦᱩᱱᱟᱹᱝ ᱱᱚᱡᱚᱨ᱾ ᱛᱚ ᱚᱱᱟ ᱠᱷᱟᱹᱛᱤᱨ ᱱᱤᱭᱩᱡᱽ ᱠᱚ ᱨᱮᱱᱟᱜ ᱦᱚᱸ ᱯᱨᱚᱵᱷᱟᱵᱽ ᱟᱹᱰᱤ ᱡᱳᱨ ᱜᱮ, ᱠᱤᱱᱛᱩ ᱱᱤᱭᱩᱡᱽ ᱵᱟᱞᱟ ᱱᱤᱛᱚᱜ ᱱᱚᱝᱠᱟᱱ ᱥᱮᱱᱥᱤᱴᱤᱵᱷ ᱱᱤᱭᱩᱡᱽ ᱠᱚᱫᱚ ᱵᱟᱠᱚ ᱠᱚᱵᱷᱚᱨᱮᱜᱼᱟ᱾ ᱩᱱᱠᱩ ᱠᱚ ᱠᱚᱵᱷᱚᱨᱮᱜᱼᱟ ᱠᱚ ᱵᱷᱤᱭᱩᱡᱽ ᱠᱚ, ᱢᱟᱱᱮ ᱵᱷᱤᱭᱩᱣᱟᱨᱥ ᱟᱴᱨᱟᱠᱴ ᱞᱟᱹᱜᱤᱫ ᱛᱮ ᱱᱚᱝᱠᱟᱱᱟᱜ ᱟᱱᱱᱮᱥᱮᱥᱟᱨᱤ ᱩᱱᱠᱩ ᱟᱭᱴᱮᱢ ᱜᱟᱨᱞᱥ ᱠᱚᱣᱟᱜ ᱚᱠᱟᱨᱮ ᱦᱟᱹᱱᱤ ᱱᱟᱹᱭ ᱠᱚᱣᱟᱜ ᱵᱟᱭᱤᱴ ᱠᱚ ᱦᱟᱛᱟᱣᱮᱜᱼᱟ ᱠᱚ, ᱚᱠᱟᱨᱮ ᱩᱱᱤ ᱡᱚᱱᱚᱢᱟᱱᱱᱚᱛᱟ ᱴᱤᱢ ᱨᱤᱱᱤᱡ ᱞᱤᱰᱟᱨ ᱦᱟᱜ ᱵᱟᱭᱤᱴ ᱚᱠᱟᱨᱮ, ᱯᱨᱟᱭ ᱚᱱᱟ ᱠᱚᱜᱮᱢ ᱧᱮᱞᱟ, ᱟᱱᱱᱮᱥᱮᱥᱟᱨᱤ ᱡᱤᱱᱤᱥᱮᱢ ᱧᱮᱞᱟ᱾ ᱟᱨ ᱛᱚ ᱪᱷᱚᱲᱚ ᱪᱮᱫ ᱦᱚᱸ ᱵᱟᱝ ᱠᱟᱱᱟ, ᱚᱱᱟ ᱢᱟ ᱢᱟᱱᱮ ᱪᱮᱫ ᱦᱚᱸ ᱵᱟᱝ ᱠᱟᱱᱟ ᱫᱚ ᱤᱧᱟᱹᱜ ᱞᱟᱹᱭ ᱠᱟᱛᱷᱟ ᱫᱚ ᱦᱩᱭᱩᱜ ᱠᱟᱱᱟ, ᱩᱱᱠᱩ ᱢᱤᱰᱤᱭᱟ ᱵᱟᱞᱟ ᱦᱟᱜ ᱠᱟᱛᱷᱟ ᱪᱮᱫ ᱦᱚᱸ ᱵᱟᱝ ᱠᱟᱱᱟ ᱩᱱᱠᱩ ᱞᱟᱹᱜᱤᱫ ᱫᱚ ᱚᱱᱟ ᱢᱟ᱾ ᱟᱨ ᱢᱤᱰᱤᱭᱟ ᱵᱟᱞᱟ ᱫᱚ ᱛᱤᱥ ᱨᱮᱦᱚᱸ ᱟᱵᱚ ᱫᱚ ᱵᱟᱵᱚ ᱪᱮᱧᱡᱽ ᱫᱟᱲᱮᱭᱟᱠᱚᱣᱟ᱾ ᱛᱚ ᱡᱟᱦᱟᱱᱟᱜ ᱡᱤᱱᱤᱥ ᱟᱵᱚ ᱟᱵᱚ ᱛᱮᱦᱚᱸ ᱟᱵᱚᱣᱟᱜ ᱢᱟᱭᱤᱱᱰ, ᱢᱟᱱᱮ ᱵᱟᱰᱟᱭ ᱜᱤᱭᱟᱹᱧ ᱡᱮᱛᱮ ᱵᱟᱨ ᱰᱤᱯᱨᱮᱥᱚᱱᱚᱜ ᱟᱢ, ᱩᱱᱟᱹᱜ ᱥᱚᱢᱚᱭ ᱪᱮᱫ ᱮᱢ ᱪᱤᱠᱟᱹᱭᱟ ᱪᱮᱫ ᱵᱟᱢ ᱪᱤᱠᱟᱹᱭᱟ ᱚᱱᱟ ᱫᱚ ᱩᱭᱦᱟᱹᱨ ᱵᱟᱝ ᱦᱤᱡᱩᱜᱼᱟ᱾ ᱟᱨ ᱢᱤᱫᱴᱟᱝ ᱦᱚᱲ ᱡᱮᱛᱮ ᱵᱟᱨ ᱰᱤᱯᱨᱮᱥᱚᱱᱚᱜᱼᱟᱭ, ᱩᱱᱤ ᱫᱚ ᱜᱩᱡᱩᱜ ᱜᱮ ᱢᱩᱪᱟᱹᱫ ᱰᱟᱦᱟᱨ ᱫᱚ ᱵᱷᱟᱹᱵᱤᱭᱟᱭ, ᱜᱚᱡ ᱞᱮᱱᱠᱷᱟᱱ ᱤᱧ ᱡᱚᱛᱚᱱᱟᱜ ᱴᱷᱤᱠᱚᱜᱼᱟ, ᱚᱱᱠᱟ ᱢᱚᱱᱮᱨᱮ ᱦᱤᱡᱩᱜᱼᱟ᱾ ᱟᱨ ᱤᱧ ᱠᱷᱩᱫ ᱦᱚᱸ ᱟᱹᱰᱤ ᱡᱚᱠᱷᱚᱱ ᱰᱤᱯᱨᱮᱥᱚᱱ ᱨᱤᱧ ᱪᱟᱞᱟᱣ ᱟᱠᱟᱱᱟ ᱟᱨ ᱰᱤᱯᱨᱮᱥᱚᱱ ᱠᱷᱚᱱ ᱤᱧ ᱩᱰᱩᱠ ᱟᱠᱟᱱᱟ᱾ ᱛᱚ ᱤᱧ ᱵᱟᱰᱟᱭ ᱜᱤᱭᱟᱹᱧ ᱰᱤᱯᱨᱮᱥᱚᱱ ᱞᱮᱱᱠᱷᱟᱱ ᱪᱮᱫ ᱞᱮᱠᱟ ᱦᱟᱞᱚᱛ ᱵᱩᱡᱷᱟᱹᱜᱼᱟ ᱟᱨ ᱢᱮᱱᱴᱟᱞᱤ ᱚᱠᱟ ᱞᱮᱠᱟ ᱩᱭᱦᱟᱹᱨ ᱦᱤᱡᱩᱜᱼᱟ, ᱚᱠᱟ ᱞᱮᱠᱟ ᱛᱷᱤᱝᱠᱤᱝ ᱦᱤᱡᱩᱜᱼᱟ᱾ ᱢᱮᱱᱠᱷᱟᱱ ᱚᱱᱟ ᱠᱚ ᱳᱵᱷᱟᱨᱠᱚᱢ ᱠᱟᱛᱮ ᱱᱤᱛᱚᱜ ᱤᱧ ᱴᱷᱤᱠ ᱥᱴᱮᱵᱚᱞ ᱜᱮ ᱢᱤᱱᱟᱹᱧᱟ᱾ ᱛᱚ ᱤᱱᱟᱹᱜ ᱦᱚᱸᱧ ᱵᱟᱰᱟᱭᱟ, ᱡᱩᱫᱤ ᱟᱢᱮᱢ ᱪᱟᱦᱟᱣᱟ, ᱟᱢᱟᱜ ᱡᱩᱫᱤ ᱤᱪᱪᱷᱟ ᱥᱚᱠᱛᱤ ᱢᱮᱱᱟᱜ ᱜᱮᱛᱟᱢᱟ, ᱛᱚᱠᱷᱟᱱ ᱢᱟᱨᱟᱝ ᱠᱷᱚᱱᱟᱜ ᱢᱟᱨᱟᱝ ᱯᱨᱚᱵᱞᱮᱢ ᱦᱚᱸᱢ ᱯᱷᱮᱥ ᱫᱟᱲᱮᱭᱟᱜ ᱜᱮᱭᱟ᱾ ᱟᱨ ᱚᱱᱟ ᱯᱷᱮᱥ ᱠᱟᱛᱮ ᱥᱴᱨᱚᱝ ᱦᱚᱸᱢ ᱵᱮᱱᱟᱜ ᱜᱮᱭᱟ᱾ ᱟᱨ ᱛᱷᱚᱲᱟ ᱵᱚᱦᱚᱛ ᱢᱟᱱᱮ ᱩᱭᱦᱟᱹᱨ ᱤᱭᱟᱹ ᱨᱮᱱᱟᱜ ᱠᱟᱹᱡ ᱢᱟᱱᱮ ᱩᱭᱦᱟᱹᱨ ᱟᱹᱪᱩᱨ ᱨᱮᱱᱟᱜ ᱥᱚᱠᱛᱤ ᱠᱚᱦᱚᱸ ᱵᱤᱞᱰ ᱧᱚᱜᱚᱜ ᱛᱟᱢᱟ᱾ ᱟᱢ ᱢᱤᱫᱴᱟᱝ ᱡᱤᱱᱤᱥ, ᱢᱤᱫᱴᱟᱝ ᱮᱡᱽ ᱨᱮ ᱟᱵᱚᱣᱟᱜ ᱮᱡᱽ ᱵᱟᱲᱦᱟᱜ ᱥᱟᱶᱛᱮ ᱟᱵᱚᱣᱟᱜ ᱩᱭᱦᱟᱹᱨ ᱥᱚᱠᱛᱤ ᱦᱚᱸ ᱵᱚᱫᱚᱞ ᱤᱫᱤᱜ ᱛᱟᱵᱚᱱᱟ᱾ ᱢᱤᱫᱴᱟᱝ ᱦᱚᱲ ᱜᱤᱫᱽᱨᱟᱹ ᱨᱮ ᱡᱟᱦᱟᱸ ᱞᱮᱠᱟᱭ ᱩᱭᱦᱟᱹᱨᱟ, ᱥᱮᱬᱟ ᱠᱟᱛᱮ ᱫᱚ ᱚᱱᱠᱟ ᱵᱟᱭ ᱩᱭᱦᱟᱹᱨᱟ, ᱚᱱᱠᱟ ᱜᱮ ᱠᱟᱛᱷᱟ ᱠᱟᱱᱟ᱾ ᱟᱨ ᱩᱱᱤ ᱡᱟᱦᱟᱸ ᱮᱡᱽ ᱨᱤᱱᱤᱡ ᱜᱤᱫᱽᱨᱟᱹ ᱠᱟᱱᱟᱭ, ᱡᱟᱥᱴ +2 ᱯᱟᱥ ᱠᱟᱛᱮ ᱤᱱᱴᱨᱤᱜᱨᱮᱴᱮᱰ BA BD ᱮᱫᱟᱭ, ᱛᱚ ᱵᱷᱟᱹᱵᱤ ᱫᱟᱲᱮᱭᱟᱜ ᱠᱟᱱᱟ ᱯᱮ ᱡᱟᱹᱥᱛᱤ ᱮᱡᱽ ᱨᱤᱱᱤᱡ ᱜᱤᱫᱽᱨᱟᱹ ᱵᱟᱝ ᱠᱟᱱᱟᱭ᱾ ᱛᱚ ᱚᱱᱟ ᱮᱡᱽ ᱨᱮᱫᱚ ᱤᱱᱠᱟᱹ ᱜᱮ ᱢᱟᱭᱤᱱᱰ ᱫᱚ ᱛᱟᱦᱮᱱ ᱜᱮᱭᱟ᱾ ᱟᱨ ᱚᱱᱟ ᱠᱷᱚᱱᱟᱜ ᱡᱩᱫᱤ ᱱᱟᱥᱮᱱᱟᱜ ᱮᱢ ᱢᱮᱪᱚᱨ ᱠᱚᱜᱼᱟ, ᱯᱟᱞᱮᱱ ᱟᱨ ᱠᱟᱹᱡ ᱯᱷᱮᱥ ᱨᱮᱱᱟᱜ, ᱯᱷᱮᱥ ᱫᱟᱲᱮ ᱨᱮᱱᱟᱜ ᱥᱚᱠᱛᱤ ᱛᱟᱦᱮᱸ ᱠᱚᱜ ᱛᱟᱭᱟ᱾ ᱮᱱᱛᱮ ᱨᱮᱦᱚᱸ ᱵᱟᱝ ᱞᱟᱹᱭᱚᱜᱚᱜᱼᱟ ᱟᱡ ᱥᱟᱞᱟᱜ ᱪᱮᱫ ᱦᱩᱭ ᱠᱟᱱᱟ, ᱚᱱᱟ ᱫᱚ ᱟᱡ ᱥᱩᱢᱩᱝ ᱜᱮ ᱵᱟᱲᱟᱭᱟ᱾ ᱵᱟᱥ ᱟᱵᱚ ᱫᱚ ᱚᱱᱩᱢᱟᱱ ᱵᱚᱱ ᱞᱟᱜᱟᱣ ᱫᱟᱲᱮᱭᱟᱜᱼᱟ᱾ ᱟᱨ ᱢᱟᱱᱮ ᱯᱨᱚᱛᱮᱠ ᱦᱚᱲᱟᱜ ᱞᱟᱭᱤᱯᱷ ᱨᱮ ᱪᱮᱫ ᱜᱷᱚᱴᱟᱜ ᱠᱟᱱᱟ ᱪᱮᱫ ᱵᱟᱝᱟ, ᱚᱱᱟ ᱫᱚ ᱟᱡ ᱱᱤᱡᱮ ᱜᱮ ᱵᱟᱲᱟᱭᱟ, ᱟᱵᱚ ᱫᱚ ᱚᱱᱟ ᱫᱚ ᱵᱟᱵᱚ ᱵᱟᱲᱟᱭᱟᱵᱚᱱ᱾ ᱢᱮᱱᱠᱷᱟᱱ ᱟᱵᱚ ᱫᱚ ᱚᱱᱩᱢᱟᱱ ᱵᱚᱱ ᱫᱟᱲᱮᱭᱟᱜᱼᱟ ᱵᱚᱱ᱾ ᱟᱨ ᱱᱤᱭᱩᱡᱽ ᱠᱚᱨᱮ ᱡᱟᱦᱟᱸ ᱞᱮᱠᱟ ᱧᱮᱞᱚᱜ ᱠᱟᱱᱟ, ᱚᱱᱟ ᱦᱤᱥᱟᱹᱵ ᱛᱮᱜᱮ ᱱᱟᱦᱟᱜ ᱚᱱᱩᱢᱟᱱ ᱟᱵᱚ ᱢᱟᱵᱚᱱ ᱫᱟᱲᱮᱭᱟᱜᱼᱟ ᱵᱚᱱ᱾ ᱟᱨ ᱟᱡᱟᱜ ᱥᱩᱨ ᱥᱩᱯᱩᱨ ᱦᱚᱲ ᱦᱚᱸᱵᱚᱱ ᱵᱟᱝ ᱠᱟᱱᱟ ᱵᱚᱱ᱾ ᱛᱚ ᱟᱥᱟᱭᱮᱫ ᱟᱹᱧ ᱡᱩᱫᱤ ᱢᱟᱱᱮ ᱩᱱᱟᱹᱜ ᱠᱚᱥᱴᱚ ᱫᱟᱭᱚᱠ ᱡᱟᱦᱟᱸ ᱤᱭᱟᱹᱭ ᱟᱠᱟᱫᱼᱟᱭ, ᱱᱚᱣᱟ ᱫᱚ ᱟᱹᱰᱤ ᱫᱤᱱᱮᱢ ᱵᱷᱳᱜᱟ᱾ ᱞᱚ ᱟᱛᱟᱨ ᱜᱷᱟᱣ ᱫᱚ ᱵᱟᱭ ᱵᱮᱥᱚᱜᱚᱜᱼᱟ ᱵᱮᱥ ᱦᱚᱸ᱾ ᱤᱱᱯᱷᱮᱠᱥᱚᱱ ᱯᱩᱨᱟᱹ ᱯᱷᱮᱞᱟᱜ ᱜᱮᱭᱟ ᱦᱚᱲᱢᱚ ᱨᱮ᱾ ᱦᱩᱰᱤᱧ ᱦᱩᱰᱤᱧᱮᱢ ᱟᱛᱟᱨ ᱠᱚᱜ ᱨᱮᱦᱚᱸ, ᱟᱯᱮ ᱯᱮ ᱴᱷᱤᱠᱟᱹ ᱠᱟᱜ ᱚᱠᱚᱭ ᱠᱚ ᱡᱩᱫᱤ ᱱᱟᱥᱮ ᱱᱟᱥᱮ ᱯᱮ ᱟᱛᱟᱨ ᱵᱤᱰᱟᱹᱣ ᱠᱟᱱᱟ, ᱡᱟᱦᱟᱱᱟᱜ ᱠᱚᱛᱮ ᱪᱷᱚᱸᱪ ᱵᱤᱰᱟᱹᱣ ᱠᱟᱱᱟ ᱯᱮ, ᱛᱚ ᱚᱱᱟ ᱫᱚ ᱵᱟᱭ ᱨᱚᱦᱚᱲ ᱦᱚᱫᱚᱜᱼᱟ᱾ ᱛᱚ ᱚᱱᱟᱜᱮ ᱪᱟᱸᱫᱳ ᱵᱚᱸᱜᱟ ᱱᱮᱭᱟᱭᱮ ᱮᱢᱟᱭ ᱢᱟ ᱟᱨ ᱟᱹᱰᱤ ᱞᱚᱜᱚᱱᱮ ᱵᱮᱥ ᱨᱩᱣᱟᱹᱲᱚᱜ ᱢᱟᱭ, ᱟᱨ ᱪᱮᱫ ᱵᱚᱱ ᱢᱮᱱ ᱫᱟᱲᱮᱭᱟᱜᱼᱟ ᱵᱚᱱ᱾ ᱟᱨ ᱡᱩᱫᱤ ᱵᱟᱭ ᱵᱮᱥᱚᱜ ᱠᱷᱟᱱ ᱫᱚ ᱩᱱᱟᱹᱜ ᱠᱚᱥᱴᱚ ᱦᱚᱸ ᱟᱞᱚᱭ ᱮᱢᱟᱭ ᱢᱟ, ᱞᱚᱜᱚᱱ ᱜᱮ ᱟᱡᱟᱜ ᱟᱸᱡᱽᱞᱮ ᱛᱤ ᱛᱮ ᱥᱮᱯᱮᱧ ᱤᱫᱤᱭᱮ ᱢᱟᱭ ᱥᱚᱨᱚᱜᱽᱯᱩᱨᱤ ᱥᱮᱱ ᱜᱮ᱾ ᱟᱨ ᱚᱱᱟ ᱦᱚᱸᱵᱚᱱ ᱢᱮᱱᱟ, ᱪᱮᱫᱟᱜ ᱥᱮ ᱩᱱᱟᱹᱜ ᱠᱚᱥᱴᱚ ᱫᱚ ᱚᱠᱚᱭ ᱦᱚᱸ ᱟᱞᱚ ᱠᱚ ᱧᱟᱢ ᱢᱟ᱾ ᱟᱛᱟᱨ ᱟᱛᱮ ᱜᱩᱡᱩᱜ ᱫᱚ ᱟᱹᱰᱤ ᱠᱚᱥᱴᱚ ᱜᱮᱭᱟ, ᱢᱟᱱᱮ ᱡᱷᱚᱛᱚ ᱞᱮᱠᱟᱱᱟᱜ ᱠᱚᱥᱴᱚ ᱟᱛᱟᱨ ᱟᱛᱮ ᱫᱚ, ᱡᱷᱚᱛᱚ ᱠᱷᱚᱱᱟᱜ ᱵᱷᱚᱭᱚᱝᱠᱚᱨ ᱡᱤᱱᱤᱥ ᱠᱟᱱᱟ ᱚᱱᱟ ᱟᱛᱟᱨ ᱜᱚᱡ ᱫᱚ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱟᱯᱮ ᱪᱮᱫ ᱯᱮ ᱩᱭᱦᱟᱹᱨᱮᱫᱼᱟ ᱯᱮ? ᱟᱨ ᱩᱭᱦᱟᱹᱨ ᱛᱮᱦᱚᱸ ᱟᱵᱚ ᱢᱟ ᱪᱮᱫ ᱦᱚᱸ ᱵᱟᱵᱚ ᱪᱤᱠᱟᱹ ᱫᱟᱲᱮᱭᱟᱜᱼᱟ, ᱠᱷᱟᱹᱞᱤ ᱟᱯᱮ ᱠᱩᱲᱤ ᱜᱤᱫᱽᱨᱟᱹ ᱠᱚ ᱪᱤᱨᱜᱟᱹᱞᱚᱜ ᱯᱮ᱾ ᱡᱤᱣᱤ ᱠᱷᱚᱱᱟᱜ ᱢᱟᱨᱟᱝ ᱡᱤᱱᱤᱥ ᱪᱮᱫ ᱦᱚᱸ ᱵᱟᱹᱱᱩᱜᱼᱟ᱾ ᱡᱩᱫᱤ ᱡᱤᱣᱤ ᱢᱮᱱᱟᱜ ᱜᱮ ᱠᱷᱟᱱ ᱫᱚ ᱢᱤᱫ ᱫᱤᱱ ᱦᱤᱞᱳᱜ ᱡᱟᱦᱟᱱᱟᱜ ᱵᱟᱝ ᱡᱟᱦᱟᱱᱟᱜ ᱮᱢ ᱡᱟᱦᱟᱸ ᱪᱤᱠᱟᱹ ᱫᱟᱲᱮᱭᱟᱜᱼᱟ᱾ ᱜᱩᱡᱩᱜ ᱢᱟ ᱢᱩᱪᱟᱹᱫ ᱠᱟᱱ ᱜᱮᱭᱟ, ᱪᱟᱸᱫᱳ ᱵᱚᱸᱜᱟᱭ ᱵᱮᱱᱟᱣ ᱟᱠᱟᱫ ᱵᱚᱱᱟᱭ, ᱢᱟᱱᱮ ᱛᱤᱥ ᱦᱚᱸ ᱚᱠᱚᱭ ᱦᱚᱸ ᱚᱢᱚᱨ ᱫᱚ ᱵᱟᱭ ᱫᱚᱦᱚ ᱵᱚᱱᱟᱭ, ᱠᱤᱱᱛᱩ ᱜᱩᱡᱩᱜ ᱞᱮᱠᱟ ᱵᱚᱱ ᱜᱩᱡᱩᱜ ᱢᱟ, ᱚᱱᱠᱟ ᱱᱚᱝᱠᱟ ᱜᱚᱡ ᱫᱚ ᱟᱞᱚᱯᱮ ᱟᱥᱚᱜᱼᱟ᱾ ᱟᱨ ᱜᱩᱡᱩᱜ ᱟᱵᱚᱱ ᱢᱟᱱᱮ ᱟᱯᱱᱟᱨ ᱨᱮᱱ ᱢᱤᱫ ᱵᱟᱨ ᱦᱚᱲ ᱡᱟᱦᱟᱸᱭ ᱟᱵᱚ ᱩᱭᱦᱟᱹᱨ ᱛᱮ ᱢᱤᱫ ᱵᱟᱨ ᱴᱷᱚᱯ ᱢᱮᱫ ᱫᱟᱜ ᱠᱚ ᱡᱚᱨᱚᱭ ᱢᱟᱠᱚ, ᱟᱵᱚᱨᱮᱱ ᱟᱥᱮ ᱯᱟᱥᱮ ᱨᱮᱱ ᱦᱚᱲ ᱡᱟᱦᱟᱸᱭ ᱞᱟᱹᱜᱤᱫ ᱢᱤᱫ ᱵᱟᱨ ᱠᱟᱹᱢᱤ ᱵᱚᱱ ᱠᱟᱹᱢᱤ ᱦᱚᱨᱟ ᱵᱚᱱ ᱠᱟᱹᱢᱤ ᱠᱟᱜ ᱢᱟ, ᱤᱱᱟᱹᱠᱷᱟᱱ ᱩᱱᱠᱩ ᱦᱚᱸᱠᱚ ᱥᱟᱨᱦᱟᱣ ᱵᱚᱱ ᱢᱟ᱾ ᱟᱵᱚᱨᱮᱱ ᱜᱤᱫᱽᱨᱟᱹ ᱯᱤᱫᱽᱨᱟᱹ ᱠᱚ ᱩᱱᱠᱩ ᱠᱚᱦᱚᱸ ᱵᱚᱱ ᱦᱟᱨᱟ ᱵᱩᱨᱩ ᱦᱚᱴᱚ ᱠᱟᱠᱚ ᱢᱟ᱾ ᱢᱟᱱᱮ ᱡᱟᱦᱟᱸ ᱞᱮᱠᱟ ᱫᱟᱭᱤᱛᱛᱚ ᱪᱟᱸᱫᱳ ᱵᱚᱸᱜᱟᱭ ᱮᱢ ᱟᱠᱟᱫ ᱵᱚᱱᱟ ᱢᱟᱹᱱᱢᱤ ᱨᱩᱯ ᱛᱮ ᱵᱷᱮᱡᱟ ᱠᱟᱛᱮ ᱢᱟᱹᱱᱢᱤᱭᱟᱜ ᱡᱟᱦᱟᱸ ᱡᱟᱦᱟᱸ ᱠᱟᱹᱢᱤ ᱠᱚ ᱛᱟᱵᱚᱱ, ᱚᱱᱟ ᱠᱚᱫᱚ ᱵᱚᱱ ᱯᱩᱨᱟᱹᱯᱩᱨᱤ ᱠᱟᱜ, ᱯᱩᱨᱟᱹᱣ ᱛᱟᱨᱟ ᱠᱟᱜ ᱢᱟ᱾ ᱟᱨ ᱱᱚᱜᱼᱚ ᱱᱚᱝᱠᱟ ᱛᱟᱨᱟ ᱟᱛᱨᱟ ᱨᱮ ᱜᱩᱡᱩᱜ ᱨᱮᱱᱟᱜ ᱫᱚ ᱟᱞᱚ ᱵᱚᱱ ᱫᱤᱥᱟᱹᱭ ᱢᱟ᱾ ᱟᱨ ᱯᱨᱚᱵᱞᱮᱢ ᱫᱚ ᱡᱷᱚᱛᱚ ᱦᱚᱲᱟᱜ ᱞᱟᱭᱤᱯᱷ ᱨᱮᱜᱮ ᱦᱤᱡᱩᱜ ᱜᱮᱭᱟ᱾ ᱚᱠᱚᱭ ᱦᱚᱸ ᱱᱚᱣᱟ ᱢᱟᱹᱱᱢᱤ ᱫᱷᱟᱹᱨᱛᱤ ᱨᱮᱱ ᱡᱟᱦᱟᱸ ᱛᱤᱱᱟᱹᱜ ᱢᱟᱹᱱᱢᱤ ᱢᱮᱱᱟᱜ ᱠᱚᱣᱟ, ᱠᱤᱥᱟᱹᱬ ᱠᱷᱚᱱ ᱠᱤᱥᱟᱹᱬ ᱦᱚᱲᱮ ᱦᱩᱭ ᱦᱚᱪᱚᱱᱤᱡ ᱠᱤ ᱨᱮᱸᱜᱮᱡ ᱠᱷᱚᱱ ᱨᱮᱸᱜᱮᱡ ᱦᱚᱲᱮ ᱦᱩᱭ ᱦᱚᱪᱚᱱᱤᱡ, ᱡᱷᱚᱛᱚ ᱦᱚᱲᱟᱜ ᱡᱩᱫᱤ ᱞᱟᱭᱤᱯᱷ ᱵᱚᱱ ᱯᱟᱲᱦᱟᱣ ᱨᱮᱱᱟᱜ ᱫᱟᱣ ᱵᱚᱱ ᱧᱟᱢ ᱠᱮᱭᱟ, ᱡᱷᱚᱛᱚ ᱦᱚᱲᱟᱜ ᱞᱟᱭᱤᱯᱷ ᱥᱴᱳᱨᱤ ᱡᱩᱫᱤ ᱵᱚᱱ ᱯᱟᱲᱦᱟᱣ ᱫᱟᱲᱮᱭᱟᱜ ᱠᱮᱭᱟ, ᱤᱱᱟᱹ ᱠᱷᱟᱱ ᱵᱚᱱ ᱧᱮᱞ ᱠᱮᱭᱟ ᱯᱨᱚᱛᱮᱠ ᱦᱚᱲᱟᱜ ᱞᱟᱭᱤᱯᱷ ᱨᱮᱜᱮ ᱟᱹᱰᱤ ᱞᱮᱠᱟᱱ ᱠᱚᱥᱴᱚ ᱢᱮᱱᱟᱜᱼᱟ, ᱟᱹᱰᱤ ᱞᱮᱠᱟᱱ ᱡᱚᱱᱛᱨᱚᱱᱟ ᱢᱮᱱᱟᱜᱼᱟ᱾ ᱟᱨ ᱡᱷᱚᱛᱚ ᱦᱚᱲᱟᱜ ᱥᱴᱳᱨᱤ ᱜᱮ ᱤᱭᱩᱱᱤᱠ ᱜᱮᱭᱟ, ᱥᱚᱢᱟᱱᱮ ᱵᱮᱱᱟᱣ ᱟᱠᱟᱫ ᱵᱚᱱᱟᱭ, ᱥᱚᱢᱟᱱ ᱥᱴᱨᱟᱠᱪᱚᱨ ᱛᱮ ᱵᱮᱱᱟᱣ ᱟᱠᱟᱫ ᱵᱚᱱᱟᱭ, ᱵᱟᱨ ᱡᱟᱸᱜᱟ ᱵᱟᱨ ᱛᱤ, ᱢᱟᱱᱮ ᱡᱷᱚᱛᱚᱱᱟᱜ ᱥᱚᱢᱟᱱ ᱫᱷᱟᱨᱟᱛᱮ, ᱠᱷᱟᱹᱞᱤ ᱨᱩᱯ ᱢᱚᱦᱚᱨ ᱛᱮᱜᱮ ᱵᱚᱫᱚᱞ ᱟᱠᱟᱫ ᱵᱚᱱᱟᱭ, ᱜᱩᱱ ᱛᱮᱜᱮ ᱵᱚᱫᱚᱞ ᱟᱠᱟᱫ ᱵᱚᱱᱟᱭ, ᱜᱩᱱ ᱵᱮᱵᱷᱟᱨ ᱛᱮᱜᱮ ᱵᱚᱫᱚᱞ ᱟᱠᱟᱫ ᱵᱚᱱᱟᱭ, ᱢᱮᱱᱠᱷᱟᱱ ᱥᱴᱨᱟᱠᱪᱟᱨ ᱫᱚ ᱢᱟᱱᱮ ᱢᱤᱫᱴᱟᱝ ᱰᱷᱟᱧᱪᱟ ᱨᱮᱱ ᱜᱮ᱾ ᱚᱠᱚᱭ ᱦᱚᱸᱛᱚ ᱯᱮᱭᱟ ᱡᱟᱸᱜᱟ ᱵᱟᱭ ᱮᱢ ᱟᱠᱟᱫ ᱵᱚᱱᱟᱭ, ᱚᱠᱚᱭ ᱦᱚᱸᱛᱚ ᱯᱩᱱᱭᱟᱹ ᱛᱤ ᱵᱟᱭ ᱮᱢ ᱟᱠᱟᱫ ᱵᱚᱱᱟᱭ, ᱤᱱᱟᱹ ᱵᱟᱨᱭᱟ ᱛᱤ, ᱵᱟᱨᱭᱟ ᱡᱟᱸᱜᱟ, ᱵᱚᱦᱚᱜ, ᱢᱤᱫᱴᱟᱝ ᱢᱮᱫ, ᱤᱱᱠᱟᱹ ᱜᱮ ᱮᱢ ᱟᱠᱟᱫ ᱵᱚᱱᱟᱭ᱾ ᱠᱤᱱᱛᱩ ᱤᱭᱩᱱᱤᱠ ᱜᱮᱛᱟᱵᱚᱱᱟ, ᱡᱷᱚᱛᱚ ᱦᱚᱲᱟᱜ ᱥᱴᱳᱨᱤ ᱫᱚ ᱠᱤᱱᱛᱩ ᱤᱭᱩᱱᱤᱠ ᱜᱮ ᱵᱮᱱᱟᱣ ᱟᱠᱟᱫ ᱛᱟᱵᱚᱱᱟᱭ᱾ ᱛᱚ ᱚᱱᱟ ᱦᱤᱥᱟᱹᱵ ᱛᱮ ᱡᱷᱚᱛᱚ ᱦᱚᱲᱟᱜ ᱞᱟᱭᱤᱯᱷ ᱨᱮᱜᱮ ᱠᱚᱥᱴᱚ ᱦᱚᱸ ᱢᱮᱱᱟᱜᱼᱟ, ᱨᱟᱹᱥᱠᱟᱹ ᱦᱚᱸ ᱢᱮᱱᱟᱜᱼᱟ, ᱫᱩᱠ ᱦᱚᱸ ᱢᱮᱱᱟᱜᱼᱟ᱾ ᱟᱨ ᱱᱤᱛᱚᱜᱟᱜ ᱡᱟᱦᱟᱸ ᱮᱡᱽ ᱨᱮ ᱢᱮᱱᱟᱜ ᱯᱮ ᱛᱟᱵᱚᱱᱟ, ᱚᱱᱟ ᱯᱟᱨᱚᱢ ᱞᱮᱯᱮ, ᱛᱟᱨᱯᱚᱨᱮ ᱯᱮ ᱩᱭᱦᱟᱹᱨ ᱧᱟᱢᱟ ᱞᱟᱭᱤᱯᱷ ᱨᱮᱱᱟᱜ ᱟᱨ ᱠᱟᱹᱡ ᱢᱤᱱᱤᱝ, ᱟᱨ ᱠᱟᱹᱡ ᱜᱟᱹᱦᱤᱨ ᱯᱮ ᱵᱚᱞᱚᱱᱟ ᱯᱮ᱾ ᱟᱨ ᱱᱚᱣᱟ ᱡᱟᱦᱟᱸ ᱵᱟᱧᱪᱟᱣ ᱨᱮᱱᱟᱜ ᱛᱟᱹᱨᱤᱠᱟ ᱟᱨᱠᱤ, ᱩᱱᱟᱹᱜ ᱯᱨᱚᱵᱷᱟᱵᱽ ᱫᱚ ᱟᱫᱚ ᱵᱟᱝ ᱧᱩᱨ ᱟᱯᱮᱭᱟ ᱞᱟᱭᱤᱯᱷ ᱨᱮ᱾ ᱦᱚᱲᱟᱜ ᱟᱹᱲᱤᱥ ᱟᱹᱯᱟᱹᱲᱤᱥ, ᱦᱚᱲᱟᱜ ᱮᱜᱮᱨ ᱨᱚᱦᱮᱫ, ᱟᱹᱰᱤᱜᱟᱱ ᱡᱤᱱᱤᱥ ᱠᱷᱚᱱᱟᱜ ᱥᱟᱦᱟ ᱠᱟᱛᱮ ᱛᱟᱦᱮᱸ ᱯᱮ ᱫᱟᱲᱮᱭᱟᱜᱼᱟ ᱯᱮ᱾ ᱛᱚ ᱛᱮᱦᱮᱧᱟᱜ ᱵᱷᱤᱰᱤᱭᱳ ᱨᱮᱫᱚ ᱱᱤᱝᱠᱟᱹ ᱜᱮ᱾ ᱛᱚ ᱥᱴᱳᱨᱤ ᱵᱷᱞᱚᱜᱽ ᱵᱮᱱᱟᱣ ᱨᱮᱱᱟᱜ ᱢᱮᱱᱟᱜᱼᱟ, ᱠᱤᱱᱛᱩ ᱯᱟᱲᱦᱟᱣ ᱫᱚ ᱱᱟᱜ ᱤᱧ ᱯᱟᱲᱦᱟᱜᱼᱟ, ᱠᱤᱱᱛᱩ ᱛᱮᱦᱮᱧ ᱫᱚ ᱵᱷᱤᱰᱤᱭᱳ ᱫᱚ ᱚᱱᱟ ᱫᱚ ᱵᱟᱹᱧ ᱠᱮᱯᱪᱟᱨᱮᱜᱼᱟ᱾ ᱵᱟᱥ ᱤᱧᱤᱧ ᱵᱷᱟᱹᱵᱤ ᱠᱮᱜᱼᱟ, ᱪᱚᱞᱚ ᱛᱮᱦᱮᱧᱟᱜ ᱵᱷᱞᱚᱜᱽ ᱵᱷᱤᱰᱤᱭᱳ ᱥᱟᱞᱟᱜ ᱱᱤᱭᱟᱹ ᱠᱟᱹᱡ ᱪᱩᱞᱩᱝ ᱤᱧ ᱨᱮᱱ ᱦᱩᱰᱤᱧ ᱵᱚᱭᱦᱟ ᱠᱚ ᱡᱟᱦᱟᱸᱭ ᱤᱧ ᱠᱚ ᱧᱮᱞᱤᱧ ᱠᱟᱱᱟ ᱠᱚ, ᱤᱧ ᱥᱟᱞᱟᱜ ᱡᱚᱲᱟᱣ ᱢᱮᱱᱟᱜ ᱠᱚᱣᱟ, ᱩᱱᱠᱩ ᱠᱚᱧ ᱢᱮᱛᱟ ᱟᱠᱚ ᱜᱮ᱾ ᱪᱮᱫᱟᱜ ᱥᱮ ᱠᱚᱞᱮᱡᱽ ᱠᱚᱠᱚ ᱯᱟᱲᱦᱟᱜ ᱠᱟᱱᱟ ᱠᱚ, ᱟᱠᱚ ᱥᱟᱞᱟᱜ ᱦᱚᱸ ᱚᱱᱠᱟᱱᱟᱜ ᱤᱱᱥᱤᱰᱮᱱᱴ ᱠᱚ ᱦᱩᱭᱩᱜ ᱠᱟᱱᱟ, ᱥᱟᱨ ᱢᱮᱰᱟᱢ ᱠᱚᱠᱚ ᱴᱚᱨᱪᱚᱨ ᱮᱢᱟᱱᱮᱫ ᱠᱚᱣᱟ, ᱡᱟᱦᱟᱱᱟᱜ ᱜᱮᱠᱚ ᱡᱟᱦᱟᱸ ᱪᱤᱠᱟᱹᱭᱮᱫ ᱠᱚᱣᱟ, ᱠᱤ ᱠᱚᱞᱮᱡᱽ ᱠᱚᱨᱮ ᱡᱟᱦᱟᱱᱟᱜ ᱯᱨᱚᱵᱞᱮᱢ ᱠᱚ ᱦᱩᱭᱩᱜ ᱠᱟᱱᱟ, ᱠᱤ ᱟᱠᱚᱣᱟᱜ ᱯᱟᱨᱥᱚᱱᱟᱞ ᱞᱟᱭᱤᱯᱷ ᱨᱮ ᱞᱚᱵᱷ ᱟᱯᱷᱮᱭᱟᱨᱥ ᱠᱚ ᱤᱫᱤᱭᱟᱛᱮ ᱦᱚᱸ ᱡᱟᱦᱟᱱᱟᱜ ᱯᱨᱚᱵᱞᱮᱢ ᱦᱩᱭᱩᱜ ᱠᱟᱱᱟ, ᱮᱱᱠᱷᱟᱱ ᱚᱱᱟ ᱠᱚᱨᱮ ᱢᱟᱱᱮ ᱰᱤᱥᱴᱟᱨᱵ ᱟᱛᱮ, ᱰᱤᱯᱨᱮᱥᱚᱱ ᱟᱛᱮ ᱱᱚᱝᱠᱟᱱᱟᱜ ᱰᱤᱥᱤᱥᱚᱱ ᱟᱞᱚ ᱠᱚ ᱦᱟᱛᱟᱣ ᱢᱟ᱾ ᱞᱟᱭᱤᱯᱷ ᱫᱚ ᱟᱹᱰᱤ ᱢᱟᱨᱟᱝ ᱡᱤᱱᱤᱥ ᱠᱟᱱᱟ, ᱟᱨ ᱛᱮᱦᱮᱧ ᱡᱟᱦᱟᱸ ᱦᱩᱭᱩᱜ ᱠᱟᱱᱟ ᱞᱟᱭᱤᱯᱷ ᱴᱟᱭᱤᱢ ᱚᱱᱟ ᱫᱚ ᱵᱟᱭ ᱛᱟᱦᱮᱱᱟ ᱱᱟᱦᱟᱜ, ᱵᱚᱫᱚᱞᱚᱜ ᱜᱮᱭᱟ ᱢᱤᱫ ᱫᱤᱱ ᱵᱟᱝ ᱢᱤᱫ ᱫᱤᱱ᱾ ᱟᱨ ᱵᱟᱥ ᱱᱤᱭᱟᱹ ᱥᱚᱢᱚᱭ ᱛᱮ ᱡᱟᱦᱟᱸ ᱞᱮᱠᱟᱛᱮ ᱡᱩᱫᱤ ᱚᱱᱠᱟᱱᱟᱜ ᱥᱤᱪᱩᱭᱮᱥᱚᱱ ᱢᱮᱱᱟᱜᱼᱟ ᱟᱯᱮᱭᱟᱜ ᱞᱟᱭᱤᱯᱷ ᱨᱮ, ᱤᱱᱟᱹᱠᱷᱟᱱ ᱡᱟᱦᱟᱸ ᱞᱮᱠᱟᱛᱮ ᱠᱟᱹᱡ ᱯᱟᱨᱚᱢ ᱨᱮᱱᱟᱜ ᱠᱳᱥᱤᱥ ᱯᱮ, ᱧᱮᱞᱟᱯᱮ ᱚᱱᱟ ᱯᱟᱨᱚᱢ ᱯᱚᱨᱮ ᱚᱱᱟ ᱥᱚᱢᱚᱭ ᱪᱟᱞᱟᱣ ᱞᱮᱱᱠᱷᱟᱱ ᱫᱚ ᱟᱨᱦᱚᱸ ᱡᱟᱦᱟᱸ ᱞᱮᱠᱟ ᱛᱟᱦᱮᱸ ᱠᱟᱱᱟ ᱞᱟᱭᱤᱯᱷ ᱚᱱᱠᱟ ᱢᱟ ᱵᱟᱭ ᱚᱱᱠᱟ ᱨᱩᱣᱟᱹᱲᱚᱜᱼᱟ᱾ ᱠᱤᱪᱷᱤ ᱥᱤᱠᱠᱷᱟ ᱮᱢᱟᱛᱮ, ᱠᱤᱪᱷᱤ ᱢᱟᱱᱮ ᱡᱟᱦᱟᱸ ᱵᱚᱱ ᱢᱮᱛᱟᱜᱼᱟ ᱟᱹᱠᱤᱞ ᱟᱛᱮ ᱜᱮ ᱱᱟᱦᱟᱜ ᱮ ᱟᱲᱟᱜ ᱯᱮᱭᱟᱭ᱾ ᱟᱨ ᱡᱷᱚᱛᱚ ᱵᱟᱹᱲᱤᱡ ᱥᱤᱪᱩᱭᱮᱥᱚᱱ ᱜᱮ ᱟᱵᱚ ᱫᱚ ᱥᱤᱠᱷᱱᱟᱹᱛ ᱫᱚ ᱮᱢᱟ ᱵᱚᱱ ᱜᱮᱭᱟᱭ, ᱟᱵᱚ ᱟᱨ ᱠᱟᱹᱡ ᱢᱚᱡᱽᱵᱩᱛ ᱵᱚᱱ ᱜᱮᱭᱟ, ᱟᱵᱚ ᱪᱮᱛᱟᱱ ᱨᱮ ᱟᱨ ᱠᱟᱹᱡ ᱯᱟᱹᱞᱤᱥ ᱧᱚᱜᱟᱭ, ᱡᱮᱢᱚᱱ ᱟᱨ ᱠᱟᱹᱡ ᱠᱮᱴᱮᱡ ᱵᱚᱱ ᱵᱮᱱᱟᱜ ᱢᱟ᱾ ᱤᱱᱟᱹ ᱠᱷᱟᱱ ᱫᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱱᱚᱣᱟ ᱵᱷᱤᱰᱤᱭᱳ ᱫᱚ ᱤᱧ ᱨᱮᱱ ᱦᱩᱰᱤᱧ ᱵᱚᱭᱦᱟ ᱠᱚ ᱞᱟᱹᱜᱤᱫ ᱫᱚ ᱤᱧᱟᱹᱜ ᱚᱱᱛᱚᱨ ᱠᱷᱚᱱᱟᱜ ᱩᱰᱩᱠ ᱟᱠᱟᱱ ᱵᱟᱨ ᱯᱮ ᱯᱚᱫ ᱠᱟᱛᱷᱟ ᱫᱚᱜᱤᱧ ᱥᱚᱫᱚᱨ ᱠᱮᱜᱼᱟ᱾ ᱟᱨ ᱟᱥᱟᱭᱮᱫ ᱟᱹᱧ ᱡᱷᱚᱛᱚ ᱦᱚᱲ ᱜᱮᱯᱮ ᱟᱸᱡᱚᱢᱟ ᱢᱮᱱᱛᱮ, ᱟᱨ ᱚᱱᱠᱟᱱᱟᱜ ᱵᱮᱵᱟᱹᱲᱤᱡ ᱰᱟᱦᱟᱨ ᱡᱮᱢᱚᱱ ᱜᱩᱡᱩᱜ ᱠᱚᱨᱮᱱᱟᱜ ᱫᱤᱥᱟᱹ ᱠᱚ ᱟᱞᱚᱯᱮ ᱫᱤᱥᱟᱹᱭᱟ ᱢᱮᱱᱛᱮ᱾ ᱤᱱᱟᱹ ᱠᱷᱟᱱ ᱫᱚ ᱱᱚᱰᱮ ᱜᱤᱧ ᱢᱩᱪᱟᱹᱫ ᱠᱟᱜ ᱠᱟᱱᱟ᱾